ᱴᱷᱤᱠ ᱜᱮᱭᱟ᱾ ᱢᱟ ᱠᱟᱠᱟ, ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱟᱢᱪᱚᱸᱫᱽᱨᱚ ᱦᱟᱸᱥᱫᱟ᱾ ᱟᱹᱛᱩ ᱛᱟᱹᱞᱤᱧ ᱦᱩᱭᱩᱜ ᱠᱟᱱᱟ ᱡᱤᱭᱟᱹᱞ ᱫᱚᱞᱥᱚᱨᱟ, ᱮᱰ ᱛᱩᱭ ᱜᱷᱩᱴᱩ ᱴᱚᱞᱟ ᱟᱹᱞᱤᱧ ᱫᱚ᱾ ᱟᱪᱪᱷᱟ, ᱛᱮᱦᱮᱧ ᱥᱮᱸᱫᱽᱨᱟ ᱯᱚᱨᱚᱵᱽ ᱤᱫᱤ ᱠᱟᱛᱮ ᱪᱮᱫ ᱵᱤᱱ ᱞᱟᱹᱭᱮᱫ ᱛᱟᱦᱮᱱ, ᱢᱟᱥᱮ ᱞᱟᱹᱭ ᱵᱤᱱ᱾ ᱥᱮᱸᱫᱽᱨᱟ ᱞᱤᱧ ᱪᱟᱞᱟᱣ ᱞᱮᱱ ᱛᱟᱦᱮᱱ ᱠᱟᱱᱟ᱾ ᱥᱮᱸᱫᱽᱨᱟ ᱞᱤᱧ ᱪᱟᱞᱟᱣᱟ, ᱪᱟᱞᱟᱣ ᱠᱟᱛᱮ ᱵᱟᱭᱤᱠ ᱠᱚᱞᱤᱧ ᱞᱟᱜᱟ ᱟᱠᱟᱫ ᱛᱟᱦᱮᱱ ᱡᱮ, ᱵᱟᱭᱤᱠ ᱠᱚᱞᱤᱧ ᱞᱟᱜᱟ ᱟᱠᱟᱫ ᱡᱚᱠᱷᱚᱱ ᱦᱤᱡᱩᱜ ᱠᱟᱱ ᱚᱠᱛᱚ ᱨᱮ, ᱟᱫᱚ ᱚᱸᱰᱮ ᱠᱷᱟᱹᱞᱤ ᱞᱤᱧ ᱢᱩᱥᱠᱤᱞ ᱜᱮᱞᱤᱧ ᱵᱩᱡᱷᱟᱹᱣ ᱠᱮᱜᱼᱟ᱾ ᱟᱫᱚ ᱡᱚᱛᱟ ᱠᱚᱞᱤᱧ ᱧᱩᱨ ᱜᱤᱰᱤ ᱦᱚᱴᱚ ᱠᱟᱫᱟ, ᱦᱮᱸ ᱪᱮ? ᱡᱟᱸᱜᱟ ᱠᱷᱚᱱᱟᱜ ᱡᱚᱛᱟ ᱪᱮᱫ ᱞᱮᱠᱟ ᱨᱮᱵᱤᱱ ᱧᱩᱨ ᱠᱮᱜᱼᱟ? ᱧᱩᱨ ᱠᱮᱜᱼᱟ ᱞᱤᱧ, ᱥᱴᱟᱨᱴ ᱡᱚᱠᱷᱚᱱ ᱞᱤᱧ ᱧᱩᱨ ᱠᱟᱫᱟ, ᱟᱫᱚ ᱚᱱᱟ ᱡᱚᱛᱟ ᱫᱚᱞᱤᱧ ᱵᱟᱹᱜᱤ ᱦᱚᱴᱚ ᱟᱫᱟ᱾ ᱵᱟᱹᱜᱤ ᱦᱚᱴᱚ ᱟᱹᱞᱤᱧ ᱡᱚᱠᱷᱚᱱ, ᱛᱟ ᱢᱮᱱᱮᱫ, "ᱚᱦ, ᱱᱚᱣᱟ ᱛᱤᱱᱟᱹᱜ ᱫᱟᱢ? 200, 250 ᱜᱮᱥᱮ ᱫᱟᱢᱟ?" ᱟᱫᱚᱞᱤᱧ ᱵᱟᱹᱜᱤ ᱦᱚᱴᱚᱣᱟᱫᱟ᱾ ᱟᱪᱪᱷᱟ᱾ ᱟᱫᱚ ᱚᱱᱟ ᱫᱚᱞᱤᱧ ᱵᱟᱹᱜᱤᱭᱟᱫᱟ᱾ ᱟᱫᱚ ᱟᱹᱞᱤᱧ ᱩᱴᱷᱟᱹᱣ ᱮᱱᱟᱞᱤᱧ᱾ ᱩᱴᱷᱟᱹᱣ ᱮᱱᱟᱞᱤᱧ ᱱᱟᱭ ᱜᱮ ᱱᱟᱯᱟᱭ ᱜᱮ, ᱟᱹᱰᱤ ᱨᱟᱹᱥᱠᱟᱹ ᱟᱥᱱᱟ ᱟᱹᱛᱩ ᱥᱮᱫ ᱛᱮ ᱠᱚ ᱛᱟᱦᱮᱸ᱾ ᱱᱚᱛᱮ ᱠᱚᱭᱚᱜ ᱵᱤᱱ ᱟᱹᱞᱤᱧ ᱥᱮᱫ᱾ ᱦᱳᱭ᱾ ᱦᱮᱸ ᱢᱟ᱾ ᱟᱫᱚᱧ ᱩᱴᱷᱟᱹᱣ ᱮᱱᱟ᱾ ᱡᱚᱛᱚ ᱥᱮᱨᱢᱟ ᱜᱮ ᱟᱹᱞᱤᱧ ᱫᱚ ᱱᱤᱥᱟᱹ ᱧᱚᱜ ᱠᱟᱛᱮ ᱜᱮᱞᱤᱧ ᱦᱤᱡᱩᱜᱼᱟ᱾ ᱡᱚᱛᱚ ᱜᱮ᱾ ᱡᱟᱣ ᱜᱮᱵᱤᱱ ᱱᱤᱥᱟᱹᱜᱼᱟ ᱱᱚᱝᱠᱟ ᱜᱮ? ᱦᱳᱭ, ᱱᱤᱥᱟᱹᱜ ᱟᱹᱞᱤᱧ ᱟᱹᱞᱤᱧ ᱫᱚ, ᱟᱨ ᱡᱚᱛᱚ ᱦᱚᱲ ᱜᱮᱞᱤᱧ ᱧᱮᱞ ᱥᱟᱢᱴᱟᱣ ᱠᱚᱣᱟ, ᱟᱵᱚᱨᱮᱱ ᱦᱚᱲ ᱠᱚ᱾ ᱟᱪᱪᱷᱟ, ᱥᱮᱸᱫᱽᱨᱟ ᱯᱟᱨᱟᱵᱽ ᱤᱫᱤ ᱠᱟᱛᱮ ᱪᱮᱫ ᱞᱮᱠᱟ ᱯᱮ ᱜᱤᱨᱟᱹ ᱠᱮᱜᱼᱟ, ᱪᱮᱫ ᱞᱮᱠᱟ ᱥᱮᱸᱫᱽᱨᱟ ᱯᱟᱨᱟᱵᱽ ᱯᱮ ᱢᱟᱱᱟᱣ ᱠᱮᱜᱼᱟ, ᱚᱱᱟ ᱢᱟ ᱵᱟᱹᱵᱤᱱ ᱞᱟᱹᱭ ᱞᱮᱫ, ᱚᱱᱟ ᱞᱟᱹᱭ ᱧᱚᱜ ᱵᱤᱱ᱾ ᱚ, ᱚᱱᱟ ᱫᱚ ᱜᱤᱨᱟᱹ ᱠᱮᱜᱼᱟ ᱞᱮ ᱥᱮᱸᱫᱽᱨᱟ ᱯᱟᱨᱟᱵᱽ ᱧᱩᱛᱩᱢ ᱛᱮ᱾ ᱜᱤᱨᱟᱹ ᱠᱮᱜᱼᱟ ᱞᱮ ᱟᱹᱰᱤ ᱱᱟᱯᱟᱭ ᱜᱮ᱾ ᱪᱟᱞᱟᱣ ᱠᱚ ᱛᱟᱦᱮᱱ ᱢᱟᱹᱡᱷᱤ ᱠᱚ, ᱢᱟᱹᱡᱷᱤ ᱯᱟᱨᱟᱱᱤᱠ ᱠᱚ ᱡᱟᱦᱟᱸ ᱛᱤᱱᱟᱹᱜ ᱛᱟᱵᱚᱱ ᱠᱚ ᱛᱟᱦᱮᱸ ᱠᱟᱱᱟ, ᱩᱱᱠᱩ ᱠᱚ ᱟᱠᱚ ᱠᱚ ᱜᱤᱨᱟᱹ ᱠᱮᱜᱼᱟ, ᱟᱞᱮ ᱫᱚ ᱵᱟᱞᱮ ᱥᱮᱴᱮᱨ ᱞᱮᱱᱟ ᱚᱱᱟ ᱡᱟᱭᱜᱟ ᱛᱮᱫᱚ᱾ ᱟᱨ ᱵᱚᱸᱜᱟ ᱵᱩᱨᱩ ᱠᱚᱫᱚ ᱦᱩᱭᱱᱟ? ᱵᱚᱸᱜᱟ ᱵᱩᱨᱩ ᱠᱚ ᱚᱠᱟ ᱞᱮᱠᱟ ᱦᱩᱭᱱᱟ? ᱵᱚᱸᱜᱟ ᱵᱩᱨᱩ ᱠᱚ ᱱᱟᱭ ᱜᱮ ᱱᱟᱯᱟᱭ ᱠᱚ ᱞᱟᱹᱭᱮᱜᱼᱟ, ᱠᱩᱞᱤ ᱠᱮᱫ ᱠᱚᱣᱟᱞᱤᱧ ᱛᱟᱦᱮᱱ ᱟᱹᱞᱤᱧ ᱦᱚᱸ᱾ ᱵᱚᱸᱜᱟ ᱵᱩᱨᱩ ᱠᱚᱫᱚ ᱱᱟᱭ ᱜᱮ ᱱᱟᱯᱟᱭ ᱜᱮ ᱛᱟᱦᱮᱱ ᱜᱮᱭᱟ᱾ ᱟᱪᱪᱷᱟ, ᱚᱱᱟ ᱵᱚᱸᱜᱟ ᱵᱩᱨᱩ ᱠᱚᱨᱮ ᱱᱚᱰᱮ ᱡᱟᱦᱟᱱᱟᱜ ᱚᱱᱠᱟ ᱢᱟᱹᱱᱥᱤᱠ ᱯᱷᱟᱹᱱᱥᱤᱠ ᱠᱚ ᱡᱟᱦᱟᱱᱟᱜ ᱠᱚ ᱚᱱᱠᱟ ᱦᱩᱭᱩᱜᱼᱟ ᱪᱮ ᱵᱟᱝᱜᱮ ᱱᱚᱰᱮ ᱡᱟᱦᱟᱱᱟᱜ? ᱚᱱᱠᱟ ᱚᱥᱩᱵᱤᱫᱷᱟ ᱪᱮᱫ ᱦᱚᱸ ᱵᱟᱝ ᱦᱩᱭᱩᱜ ᱠᱟᱱᱟ, ᱢᱟᱹᱱᱥᱤᱠ ᱪᱮᱫ ᱦᱚᱸ ᱵᱟᱝ᱾ ᱟᱨ ᱱᱚᱰᱮ ᱡᱟᱦᱟᱱᱟᱜ ᱠᱚ ᱚᱱᱠᱟ ᱫᱷᱚᱨᱚᱢ ᱰᱟᱠ ᱠᱚ ᱦᱩᱭᱩᱜᱼᱟ ᱪᱮ ᱵᱟᱝᱟ? ᱦᱚᱸ, ᱨᱚᱰᱚ ᱵᱩᱨᱩ ᱴᱷᱮᱱ ᱞᱮ ᱡᱚᱦᱟᱨᱟᱞᱮ, ᱮᱢᱟᱱᱟᱞᱮ, ᱡᱚᱛᱚᱣᱟᱜ ᱚᱱᱟ ᱫᱚᱞᱮ ᱤᱭᱟᱹᱭ ᱜᱮᱭᱟ᱾ ᱟᱪᱪᱷᱟ᱾ ᱦᱳᱭ᱾ ᱟᱨ ᱚᱸᱰᱮ ᱫᱷᱚᱨᱚᱢ ᱰᱟᱠ ᱨᱮᱫᱚ ᱞᱮ ᱡᱚᱦᱟᱨ ᱵᱟᱲᱟ ᱜᱮ, ᱱᱮᱦᱚᱨ ᱜᱮᱭᱟᱞᱮ᱾ ᱚᱸᱰᱮ ᱵᱟᱢ ᱱᱮᱦᱚᱨ ᱞᱮᱠᱷᱟᱱ ᱵᱟᱭ ᱜᱟᱱᱚᱜᱼᱟ᱾ ᱫᱷᱚᱨᱚᱢ ᱰᱟᱠ ᱫᱚ ᱪᱮᱫ ᱞᱮᱠᱟ ᱯᱮ ᱮᱢᱟ? ᱫᱷᱚᱨᱚᱢ ᱰᱟᱠ, ᱚᱸᱰᱮ ᱫᱚ ᱟᱢ ᱵᱚᱸᱜᱟ ᱵᱩᱨᱩ ᱪᱮᱫ ᱞᱮᱠᱟᱢ, ᱟᱢ ᱢᱚᱱᱮ ᱵᱷᱤᱛᱤᱨ ᱨᱮᱱᱟᱜ ᱠᱟᱛᱷᱟ, ᱚᱱᱟ ᱟᱢ ᱪᱮᱫ ᱞᱮᱠᱟᱢ ᱵᱟᱠᱷᱮᱲᱟ, ᱪᱮᱫ ᱞᱮᱠᱟ ᱵᱟᱝᱟ, ᱚᱱᱟ ᱟᱢ ᱵᱟᱠᱷᱮᱲ ᱠᱟᱛᱮ ᱟᱢᱮᱢ ᱥᱤᱫᱷᱚᱜᱼᱟ᱾ ᱟᱪᱪᱷᱟ, ᱱᱚᱣᱟ ᱥᱮᱸᱫᱽᱨᱟ ᱯᱟᱨᱟᱵᱽ ᱫᱚ ᱪᱮᱫ ᱞᱟᱹᱜᱤᱫ ᱯᱮ ᱢᱟᱱᱟᱣᱟ? ᱱᱚᱣᱟ ᱪᱮᱫ ᱞᱟᱹᱜᱤᱫ ᱵᱚᱱ ᱢᱟᱱᱟᱣᱟ, ᱱᱚᱣᱟ ᱤᱫᱤ ᱠᱟᱛᱮ ᱞᱟᱹᱭ ᱵᱤᱱ᱾ ᱥᱮᱸᱫᱽᱨᱟ ᱵᱟᱨᱮᱛᱮ, ᱱᱚᱣᱟ ᱫᱚ ᱥᱟᱞᱮ ᱠᱮ ᱥᱟᱞᱮ ᱟᱵᱚ ᱫᱚ ᱱᱚᱝᱠᱟ ᱜᱮᱵᱚᱱ, ᱨᱚᱲᱚ ᱥᱮᱸᱫᱽᱨᱟ ᱦᱩᱭᱩᱜᱼᱟ᱾ ᱨᱚᱲᱚ ᱥᱮᱸᱫᱽᱨᱟ ᱜᱤᱨᱟᱹᱭᱮᱱᱟ, ᱢᱟᱹᱡᱷᱤ ᱯᱟᱨᱟᱱᱤᱠ ᱠᱚ ᱮᱢᱟᱱ ᱠᱟᱛᱮ ᱡᱚᱛᱚᱣᱟᱜ ᱠᱚ ᱤᱭᱟᱹ ᱠᱮᱜᱼᱟ, ᱢᱟᱱᱮ ᱠᱚ ᱫᱤᱱ ᱫᱷᱟᱨᱡᱚ ᱠᱮᱜᱼᱟ ᱠᱚ, ᱱᱮᱰᱟ ᱜᱚᱸᱰᱟᱭᱮᱱᱟ᱾ ᱦᱳᱭ᱾ ᱢᱟᱱᱮ ᱟᱨ ᱱᱚᱣᱟ ᱫᱚ ᱠᱩᱱᱟᱹᱢᱤ ᱤᱭᱟᱹ ᱱᱟᱦᱟᱜ, ᱱᱚᱣᱟ ᱤᱭᱟᱹ ᱩᱱ ᱡᱚᱦᱚᱜ ᱜᱮ ᱱᱟᱦᱟᱜ ᱚᱱᱟ ᱫᱚ ᱦᱩᱭᱩᱜᱼᱟ᱾ ᱚᱱᱟ ᱠᱚ ᱥᱟᱨ ᱥᱟᱹᱜᱩᱱ ᱠᱮᱜᱼᱟ, ᱚᱱᱟ ᱠᱟᱛᱮ ᱠᱚ ᱡᱚᱛᱚᱣᱟᱜ ᱠᱚ ᱠᱚᱨᱟᱣ ᱠᱮᱜᱼᱟ᱾ ᱱᱚᱝᱠᱟ ᱟᱨᱚ ᱱᱮᱥ ᱱᱟᱦᱟᱜ ᱱᱤᱛᱚᱜ ᱦᱩᱭᱩᱜᱼᱟ ᱱᱟᱦᱟᱜ, ᱵᱟᱝᱠᱟ ᱥᱮᱸᱫᱽᱨᱟ ᱥᱮᱴᱮᱨᱚᱜ ᱠᱟᱱᱟ ᱱᱟᱦᱟᱜ, ᱦᱤᱡᱩᱜ ᱥᱩᱠᱨᱵᱟᱨ ᱠᱷᱚᱱ ᱜᱮ᱾ ᱦᱤᱡᱩᱜ ᱥᱩᱠᱨᱵᱟᱨ ᱠᱷᱚᱱ ᱱᱟᱦᱟᱜ ᱱᱤᱛᱚᱜ ᱱᱟᱦᱟᱜ ᱱᱚᱜᱼᱚᱭ ᱥᱮᱴᱮᱨᱮᱱᱟ᱾ ᱦᱳᱭ, ᱨᱚᱲᱚ ᱯᱚᱨᱮ ᱱᱟᱦᱟᱜ ᱵᱟᱝᱠᱟ ᱦᱩᱭᱩᱜᱼᱟ᱾ ᱦᱳᱭ, ᱵᱟᱝᱠᱟ᱾ ᱚᱱᱟ ᱯᱚᱨᱮ ᱮᱱᱟᱝ ᱟᱨ ᱛᱟᱨᱯᱚᱨᱮ ᱟᱨᱦᱚᱸ ᱦᱟᱱᱛᱮ ᱱᱟᱦᱟᱜ ᱵᱚᱱ ᱟᱨᱦᱚᱸ ᱵᱚᱸᱜᱟ ᱦᱟᱱᱛᱮ ᱱᱟᱦᱟᱜ ᱦᱩᱭᱩᱜᱼᱟ᱾ ᱰᱟᱵᱨᱟ ᱠᱚ ᱮᱢᱟᱱ ᱠᱚ ᱟᱨᱦᱚᱸ ᱟᱹᱰᱤ ᱜᱟᱱ ᱢᱮᱱᱟᱜᱼᱟ᱾ ᱟᱪᱪᱷᱟ, ᱟᱯᱮᱭᱟᱜ ᱟᱭᱢᱟ, ᱥᱮᱸᱫᱽᱨᱟ ᱨᱮ ᱟᱭᱢᱟ ᱜᱚᱢᱠᱮ ᱟᱹᱰᱤ ᱜᱟᱱ, ᱪᱮᱫ ᱟᱹᱰᱤ ᱞᱮᱠᱟ ᱯᱮ ᱜᱟᱱ ᱥᱮᱨᱮᱧ ᱠᱮᱜᱼᱟ, ᱚᱱᱟ ᱢᱟᱢ ᱞᱟᱹᱭ ᱧᱚᱜ ᱞᱮᱫ ᱫᱚ᱾ ᱟᱪᱪᱷᱟ, ᱥᱮᱸᱫᱽᱨᱟ ᱨᱮ ᱥᱮᱨᱮᱧ ᱠᱚ ᱫᱩᱨᱟᱹᱝ ᱠᱚ ᱦᱩᱭᱩᱜᱼᱟ ᱥᱮ ᱚᱱᱟ ᱥᱚᱢᱟᱡᱽ ᱥᱤᱝᱨᱟᱹᱭ ᱠᱚ ᱦᱩᱭᱩᱜᱼᱟ ᱪᱮ ᱵᱟᱝᱜᱮ? ᱦᱩᱭᱩᱜᱼᱟ? ᱥᱮᱨᱮᱧ ᱦᱚᱸᱠᱚ ᱥᱮᱨᱮᱧ ᱜᱮᱭᱟ᱾ ᱟᱹᱵᱤᱱ ᱵᱤᱱ ᱥᱮᱨᱮᱧ ᱞᱮᱫᱼᱟ ᱪᱮ ᱵᱟᱝᱜᱮ? ᱟᱹᱞᱤᱧ ᱫᱚ ᱵᱟᱹᱞᱤᱧ ᱥᱮᱨᱮᱧ ᱞᱮᱫᱼᱟ᱾ ᱟᱪᱪᱷᱟ᱾ ᱦᱳᱭ, ᱟᱹᱞᱤᱧ ᱫᱚ ᱵᱟᱹᱞᱤᱧ ᱥᱮᱨᱮᱧ ᱞᱮᱫᱼᱟ᱾ ᱟᱨ ᱠᱚ ᱞᱟᱹᱭ ᱫᱚ ᱟᱹᱵᱤᱱ ᱫᱚ ᱟᱹᱰᱤ ᱨᱩᱥᱤᱠᱟ ᱦᱚᱲ ᱠᱟᱱᱟ ᱵᱤᱱ᱾ ᱨᱩᱥᱤᱠᱟ ᱜᱮᱭᱟᱞᱤᱧ᱾ ᱟᱹᱞᱤᱧ ᱦᱚᱲ ᱞᱤᱧ ᱢᱮᱛᱟ ᱠᱚᱣᱟ, ᱱᱚᱣᱟ ᱠᱚ ᱟᱯᱮ ᱱᱚᱣᱟ ᱱᱚᱣᱟ ᱥᱮᱨᱮᱧ ᱯᱮ, ᱱᱚᱣᱟ ᱱᱚᱣᱟ ᱟᱵᱚ ᱫᱚ ᱞᱟᱠ ᱞᱮᱠᱪᱟᱨ ᱤᱭᱟᱹ ᱞᱟᱹᱜᱤᱫ ᱛᱮ ᱱᱚᱣᱟ ᱫᱚ ᱟᱵᱚ ᱫᱚ ᱟᱹᱰᱤ ᱱᱟᱯᱟᱭ᱾ ᱥᱮᱸᱫᱽᱨᱟ ᱠᱟᱨᱠᱟ ᱨᱮ, ᱵᱤᱨ ᱠᱟᱨᱠᱟ ᱨᱮ ᱟᱵᱚ ᱫᱚ ᱟᱹᱰᱤ ᱱᱟᱯᱟᱭ ᱱᱟᱯᱟᱭ ᱥᱮᱨᱮᱧ ᱢᱮᱱᱟᱜ ᱛᱟᱵᱚᱱᱟ᱾ ᱱᱚᱣᱟ ᱱᱚᱣᱟ ᱠᱚ ᱥᱮᱨᱮᱧ ᱯᱮ, ᱟᱹᱰᱤ ᱱᱟᱯᱟᱭ ᱱᱟᱯᱟᱭ ᱟᱨ ᱜᱟᱞᱚᱪ ᱦᱩᱭᱩᱜᱼᱟ, ᱟᱹᱰᱤ ᱱᱟᱯᱟᱭ ᱱᱟᱯᱟᱭ ᱥᱮᱨᱮᱧ ᱦᱩᱭᱩᱜᱼᱟ᱾ ᱟᱪᱪᱷᱟ, ᱟᱹᱵᱤᱱ ᱟᱹᱰᱤ ᱨᱩᱥᱤᱠᱟ ᱠᱚᱲᱟ ᱠᱟᱱᱟ ᱵᱤᱱ, ᱚᱱᱮ ᱨᱩᱥᱤᱠᱟ ᱟᱹᱞᱤᱧ ᱫᱚ ᱥᱮᱨᱮᱧ ᱥᱤᱠᱟᱹᱨᱤᱭᱟᱹ ᱠᱟᱱᱟᱞᱤᱧ᱾ ᱱᱤᱛᱚᱜ ᱦᱚᱸᱞᱤᱧ ᱥᱮᱨᱮᱧ ᱫᱟᱲᱮᱭᱟᱜᱼᱟ, ᱵᱤᱱ ᱠᱩᱞᱤ ᱞᱤᱧ ᱠᱷᱟᱱ᱾ ᱟᱪᱪᱷᱟ, ᱢᱟᱥᱮ ᱥᱮᱨᱮᱧ ᱧᱚᱜ ᱵᱤᱱ ᱢᱤᱫ ᱠᱷᱚᱫ ᱜᱟᱱ ᱱᱟᱥᱮᱱᱟᱜ᱾ ᱟᱸᱡᱚᱢ ᱧᱚᱜᱟ᱾ ᱟᱸᱡᱚᱢ ᱧᱚᱜᱟ ᱵᱚᱱ᱾ ᱚᱠᱟ ᱱᱚᱣᱟ ᱟᱨ ᱫᱤᱥᱚᱢ ᱦᱚᱲ ᱠᱚᱦᱚᱸ ᱠᱚ ᱟᱸᱡᱚᱢ ᱧᱚᱜᱟ᱾ ᱯᱚᱱᱰᱤᱛ ᱨᱚᱜᱷᱩᱱᱟᱛᱷ ᱵᱟᱨᱮᱛᱮ ᱪᱮ ᱱᱚᱝᱠᱟ ᱮᱭᱥᱮ ᱜᱮ ᱞᱟᱜᱽᱬᱮ ᱮᱱᱮᱡ ᱵᱚ ᱥᱮᱨᱮᱧᱟ? ᱵᱟᱝᱟ, ᱥᱮᱸᱫᱽᱨᱟ ᱯᱟᱨᱟᱵᱽ ᱨᱮ ᱚᱠᱟ ᱞᱮᱠᱟ ᱯᱮ ᱥᱮᱨᱮᱧ ᱠᱮᱜᱼᱟ? ᱥᱮᱸᱫᱽᱨᱟ ᱯᱟᱨᱟᱵᱽ ᱨᱮᱱᱟᱜ ᱥᱮᱨᱮᱧ ᱫᱚ ᱵᱟᱝᱜᱮ, ᱟᱵᱚ ᱫᱚ ᱚᱞ ᱜᱩᱨᱩ ᱨᱟᱹᱜᱷᱩ ᱢᱩᱨᱢᱩᱣᱟᱜ ᱵᱚ ᱥᱮᱨᱮᱧᱟ ᱟᱵᱚ ᱫᱚ᱾ ᱚᱞ ᱪᱤᱠᱤ ᱚᱞ ᱯᱟᱨᱟᱵᱽ ᱡᱟᱦᱟᱸ ᱛᱤᱱᱟᱹᱜ᱾ ᱦᱳᱭ, ᱵᱟᱝ, ᱚᱱᱟᱜᱮ᱾ ᱟᱪᱪᱷᱟ, ᱢᱟᱥᱮ ᱚᱱᱟ ᱚᱞ ᱜᱩᱨᱩ ᱜᱚᱢᱠᱮᱭᱟᱜ ᱨᱮᱦᱚᱸ ᱢᱟᱥᱮ ᱥᱮᱨᱮᱧ ᱵᱤᱱ ᱛᱟᱵᱚᱱ᱾ ᱟᱪᱪᱷᱟ, ᱴᱷᱤᱠ ᱜᱮᱭᱟ, ᱦᱟᱯᱮ ᱞᱤᱧ ᱥᱮᱨᱮᱧ ᱠᱟᱜᱼᱟ᱾ ᱱᱟᱥᱮᱱᱟᱜ ᱢᱤᱫ ᱰᱚᱸᱰᱮᱠ᱾ ᱟᱪᱪᱷᱟ, ᱢᱟᱥᱮ, ᱚᱠᱟ ᱞᱮᱠᱟ ᱵᱤᱱ ᱥᱮᱨᱮᱧᱟ, ᱚᱱᱟ ᱵᱤᱱ ᱛᱟᱵᱚᱱ᱾ ᱟᱹᱞᱤᱧ ᱥᱮᱨᱮᱧᱟ ᱞᱤᱧ᱾ ᱟᱹᱞᱤᱧ ᱫᱚ ᱦᱩᱭᱩᱜ ᱠᱟᱱᱟ ᱢᱤᱥᱴᱟᱨ ᱨᱟᱢᱪᱚᱸᱫᱽᱨᱚ ᱦᱟᱸᱥᱫᱟ᱾ ᱟᱹᱛᱩ ᱫᱚ ᱛᱟᱹᱞᱤᱧ ᱦᱩᱭᱩᱜ ᱠᱟᱱᱟ ᱫᱚᱞᱥᱟᱨᱟ, ᱛᱩᱭᱜᱷᱩᱴᱩ᱾ ᱟᱹᱞᱤᱧ ᱫᱚᱞᱤᱧ ᱥᱮᱨᱮᱧᱟ, ᱦᱳᱭ᱾ ᱟᱹᱛᱩ ᱫᱚ ᱢᱚᱭᱩᱨᱵᱷᱚᱸᱡᱽ᱾ ᱴᱷᱤᱠ ᱜᱮᱭᱟ, ᱟᱪᱪᱷᱟ, ᱢᱟᱥᱮ ᱥᱮᱨᱮᱧ ᱵᱤᱱ᱾ ᱚᱞ ᱜᱩᱨᱩ ᱨᱮ ᱜᱩᱢᱩᱨᱩᱢᱩ ᱚᱞᱮ ᱚᱰᱚᱠ ᱞᱮᱜᱼᱟ᱾ ᱚᱞ ᱜᱩᱨᱩ ᱨᱮ ᱜᱩᱢᱩᱨᱩᱢᱩ ᱚᱞᱮ ᱚᱰᱚᱠ ᱞᱮᱜᱼᱟ᱾ ᱵᱟᱹᱨᱯᱟᱫᱟ ᱥᱩᱱᱟᱨᱟᱢ ᱥᱚᱨᱮᱱ ᱯᱟᱹᱨᱥᱤ ᱫᱟᱨᱮ ᱨᱚᱦᱚᱭ ᱞᱮᱜᱼᱟ᱾ ᱵᱟᱹᱨᱯᱟᱫᱟ ᱥᱩᱱᱟᱨᱟᱢ ᱥᱚᱨᱮᱱ ᱯᱟᱹᱨᱥᱤ ᱫᱟᱨᱮ ᱨᱚᱦᱚᱭ ᱞᱮ᱾ ᱵᱷᱟᱨᱚᱛ ᱵᱮᱝᱜᱚᱞ ᱳᱰᱤᱥᱟ ᱜᱚᱴᱟ, ᱜᱚᱴᱟ ᱦᱟᱭ ᱯᱟᱥᱱᱟᱣ ᱠᱮᱜᱼᱟ᱾ ᱱᱚᱜᱼᱚᱭ ᱛᱚ ᱟᱹᱰᱤ ᱱᱟᱯᱟᱭ ᱜᱮᱵᱤᱱ ᱥᱮᱨᱮᱧ ᱫᱟᱲᱮᱭᱟᱜ ᱠᱟᱱᱟ᱾ ᱟᱪᱪᱷᱟ, ᱜᱩᱨᱩ ᱜᱚᱢᱠᱮ ᱫᱚ ᱡᱟᱣᱜᱮ ᱟᱹᱰᱤ ᱵᱤᱱ ᱜᱩᱨᱩ ᱜᱚᱢᱠᱮ ᱟᱹᱰᱤ ᱞᱤᱧ ᱠᱩᱥᱤᱭᱟᱭᱟ᱾ ᱟᱹᱰᱤ ᱵᱤᱱ ᱠᱩᱥᱤᱭᱟᱭᱟ᱾ ᱟᱹᱰᱤ ᱞᱤᱧ ᱠᱩᱥᱤᱭᱟᱭᱟ᱾ ᱚᱱᱟ ᱦᱤᱥᱟᱹᱵ ᱛᱮ ᱟᱹᱞᱤᱧ ᱫᱚ ᱱᱟᱭ ᱜᱮ ᱱᱟᱯᱟᱭ ᱜᱮ ᱜᱩᱨᱩ ᱜᱚᱢᱠᱮ ᱫᱚ ᱢᱟᱱᱟᱣ ᱟᱠᱟᱫ ᱵᱤᱱ ᱥᱮᱫᱟᱭ ᱠᱷᱚᱱ ᱜᱮ᱾ ᱜᱩᱨᱩ ᱜᱚᱢᱠᱮ ᱪᱮᱫ ᱠᱟᱹᱢᱤ ᱛᱟᱭ ᱰᱷᱮᱨ ᱡᱚᱛᱚ ᱠᱷᱚᱱᱟᱜ ᱵᱤᱱ ᱠᱩᱥᱤᱭᱟᱜᱼᱟ? ᱡᱚᱛᱚ ᱠᱷᱚᱱ ᱟᱡ ᱫᱚ ᱤᱭᱟᱹ ᱠᱟᱱᱟᱭ, ᱦᱮᱸ ᱪᱮ, ᱩᱱᱤ ᱫᱚ ᱢᱟᱱᱮ ᱟᱵᱚᱭᱤᱡ ᱫᱤᱥᱚᱢ ᱦᱚᱲ ᱵᱟᱠᱷᱨᱟ ᱜᱮ᱾ ᱫᱤᱥᱚᱢ ᱦᱚᱲ ᱞᱟᱹᱜᱤᱫ ᱛᱮ ᱩᱱᱤ ᱟᱹᱰᱤ ᱜᱟᱱᱮ ᱠᱟᱹᱢᱤᱭᱟ, ᱢᱟᱱᱮ ᱡᱚᱛᱚᱣᱟᱜ ᱠᱟᱹᱢᱤᱭᱟᱭ, ᱢᱟᱱᱮ ᱵᱷᱟᱨᱚᱛ ᱵᱮᱝᱜᱚᱞ ᱳᱰᱤᱥᱟ ᱨᱮᱱᱟᱜ ᱡᱟᱦᱟᱸ ᱛᱤᱱᱟᱹᱜ ᱜᱮ ᱢᱮᱱᱟᱜ ᱟᱵᱚ ᱵᱷᱟᱨᱚᱛ, ᱳᱰᱤᱥᱟ ᱟᱨ ᱵᱮᱝᱜᱚᱞ᱾ ᱟᱪᱪᱷᱟ, ᱜᱩᱨᱩ ᱜᱚᱢᱠᱮ ᱡᱟᱭᱜᱟ ᱡᱟᱭᱜᱟ ᱨᱮ ᱟᱹᱰᱤ ᱡᱳᱨ ᱠᱚ ᱨᱟᱹᱜᱤᱭᱟᱭ ᱠᱟᱱᱟ, ᱟᱹᱵᱤᱱ ᱪᱮᱫ ᱞᱮᱠᱟ ᱨᱮᱵᱤᱱ ᱠᱩᱥᱤᱭᱟᱭᱟ? ᱪᱮᱫᱟᱜ ᱠᱚ ᱨᱟᱹᱜᱤᱭᱟ? ᱵᱟᱠᱚ ᱨᱟᱹᱜᱤᱭᱟ᱾ ᱟᱹᱰᱤ ᱡᱳᱨ ᱠᱚ ᱞᱟᱜᱟᱭᱮᱭᱟ ᱛᱟᱦᱮᱱ ᱜᱚᱴᱟ ᱜᱮ ᱛᱟᱦᱮᱸᱫ᱾ ᱟᱹᱵᱤᱱ ᱪᱮᱫᱟᱜ ᱵᱤᱱ ᱠᱩᱥᱤᱭᱟᱭᱟ? ᱥᱩᱱᱟᱹᱨᱟᱢ ᱥᱚᱨᱮᱱ ᱫᱚ ᱵᱟᱠᱚ ᱞᱟᱜᱟᱭᱟ᱾ ᱵᱟᱝ, ᱜᱩᱨᱩ ᱜᱚᱢᱠᱮ᱾ ᱱᱚᱜᱼᱚᱭ ᱛᱚ᱾ ᱵᱟᱠᱚ ᱞᱟᱜᱟᱭᱟ, ᱪᱮᱫᱟᱜ ᱠᱚ ᱞᱟᱜᱟᱭᱟ? ᱚᱱᱮ ᱡᱮ ᱚᱞ ᱪᱤᱠᱤ ᱯᱨᱚᱪᱟᱨ ᱡᱚᱦᱚᱜ ᱠᱚ ᱞᱟᱜᱟᱭ ᱠᱟᱱ ᱛᱟᱦᱮᱱᱟ, ᱟᱫᱚ ᱟᱹᱵᱤᱱ ᱢᱟ ᱟᱹᱰᱤ ᱡᱳᱨ ᱵᱤᱱ ᱚᱞ ᱪᱤᱠᱤ ᱞᱟᱹᱜᱤᱫ ᱛᱮ ᱪᱮᱫᱟᱜ ᱠᱚ ᱞᱟᱜᱟᱭᱟ? ᱟᱹᱵᱤᱱᱟᱜ ᱢᱚᱱᱮ ᱨᱮᱭᱟᱜ ᱠᱟᱛᱷᱟ ᱞᱟᱹᱭ᱾ ᱯᱚᱱᱰᱤᱛ ᱨᱚᱜᱷᱩᱱᱟᱛᱷ ᱢᱩᱨᱢᱩ ᱫᱚ ᱚᱠᱚᱭ ᱦᱚᱸ ᱵᱟᱠᱚ ᱞᱟᱜᱟ ᱫᱟᱲᱮᱭᱟᱭᱟ᱾ ᱟᱨ ᱱᱤᱭᱟᱹ ᱥᱩᱱᱟᱨᱟᱢ ᱥᱚᱨᱮᱱ᱾ ᱟᱪᱪᱷᱟ, ᱟᱹᱵᱤᱱ ᱚᱞ ᱪᱤᱠᱤ ᱵᱤᱱ ᱵᱟᱲᱟᱭᱟ ᱪᱮ ᱵᱟᱝ ᱜᱮ? ᱟᱹᱞᱤᱧ ᱫᱚ ᱵᱟᱹᱞᱤᱧ ᱵᱟᱲᱟᱭᱟ, ᱛᱚ ᱵᱟᱲᱟᱭᱟᱞᱤᱧ᱾ ᱟᱹᱞᱤᱧ ᱚᱞ ᱪᱤᱠᱤ ᱫᱚ ᱚᱞ ᱛᱮᱦᱚᱸ ᱞᱤᱧ ᱚᱞ ᱥᱮᱬᱟ ᱫᱟᱲᱮᱭᱟᱜᱼᱟ᱾ ᱟᱪᱪᱷᱟ, ᱜᱩᱨᱩ ᱜᱚᱢᱠᱮ ᱱᱚᱣᱟ ᱠᱟᱛᱷᱟᱭ ᱢᱮᱱ ᱟᱹᱜᱩ ᱠᱟᱜ ᱢᱤᱫᱴᱟᱝ ᱯᱚᱭᱮᱱᱴ᱾ ᱥᱮᱬᱟ ᱞᱟᱹᱜᱤᱫ ᱛᱮᱞᱤᱧ ᱪᱮᱥᱴᱟ᱾ ᱨᱚᱲᱮᱢ ᱟᱫ ᱞᱮᱨᱮ, ᱫᱷᱚᱨᱚᱢ ᱟᱫ ᱞᱮᱨᱮ, ᱟᱢ ᱦᱚᱸᱢ ᱟᱫᱚᱜᱼᱟ᱾ ᱟᱫᱚ ᱚᱱᱟ ᱢᱟ ᱥᱮᱨᱮᱧ ᱢᱮᱱᱟᱜᱼᱟ, ᱯᱟᱨᱟ ᱚᱱᱮ ᱚᱱᱟ ᱫᱷᱚᱨᱚᱢ ᱮᱢ ᱟᱫ ᱞᱮᱨᱮ, ᱤᱭᱟᱹ ᱢᱟ ᱞᱟᱹᱭ ᱢᱮ, ᱚᱱᱟ ᱥᱮᱨᱮᱧ ᱵᱟᱹᱞᱤᱧ ᱥᱮᱨᱮᱧ ᱞᱟᱜᱼᱟ᱾ ᱟᱫᱚ ᱟᱪᱪᱷᱟ, ᱢᱟᱥᱮ ᱚᱱᱟ ᱨᱮ ᱡᱩᱫᱤ ᱚᱞᱮ ᱢᱮ ᱟᱫ ᱨᱮ ᱟᱹᱫᱤᱢ ᱫᱷᱚᱨᱚᱢᱮ ᱢᱮ ᱟᱫ ᱨᱮ᱾ ᱟᱪᱪᱷᱟ, ᱟᱪᱪᱷᱟ, ᱟᱪᱪᱷᱟ᱾ ᱦᱚᱸ᱾ ᱟᱪᱪᱷᱟ, ᱴᱷᱤᱠ ᱜᱮᱭᱟ᱾ ᱵᱟᱹᱱᱤᱡᱽ ᱨᱮ᱾ ᱦᱚᱸ᱾ ᱟᱵᱟᱨ ᱤᱱᱟᱹᱜ ᱜᱮ ᱢᱟ ᱥᱮᱨᱮᱧ᱾ ᱴᱚᱯ ᱠᱚᱨᱮ ᱤᱭᱟᱹ ᱠᱟᱹᱱᱟᱹᱧ᱾